ᱱᱚᱜᱼᱚ ᱱᱚᱣᱟ ᱠᱚᱫᱚ ᱛᱟᱵᱚ ᱵᱤᱢ ᱫᱟᱨᱮ ᱠᱟᱱᱟ᱾ ᱟᱨ ᱚᱱᱟ ᱢᱟᱲᱟᱝ ᱥᱮᱫ ᱨᱮᱱᱟᱜ ᱵᱮᱸᱜᱟᱲ ᱫᱟᱨᱮ᱾ ᱟᱨ ᱛᱟᱵᱚ ᱱᱚᱰᱮ ᱫᱚ ᱯᱷᱩᱞᱪᱟᱸᱫᱽ ᱵᱚᱭᱦᱟ ᱟᱹᱰᱤ ᱠᱩᱨᱩᱢᱩᱴᱩ ᱪᱷᱩᱴᱟᱹᱣ ᱟᱠᱟᱱᱟ, ᱟᱹᱞᱩᱭ ᱵᱟᱪᱷᱟᱣᱮᱫᱼᱟ᱾ ᱟᱨ ᱱᱚᱣᱟ ᱠᱚᱫᱚ ᱵᱮᱸᱜᱟᱲ ᱫᱟᱨᱮ ᱠᱟᱱᱟ, ᱡᱟᱹᱱᱩᱢ ᱵᱮᱸᱜᱟᱲ᱾ ᱱᱚᱜᱼᱚ ᱱᱚᱝᱠᱟ ᱟᱹᱰᱤ ᱢᱟᱨᱟᱝ ᱮ ᱨᱚᱦᱚᱭ ᱟᱠᱟᱫ, ᱛᱚᱵᱮ ᱠᱷᱟᱱ ᱵᱮᱸᱜᱟᱲ ᱠᱚᱦᱚᱸ ᱢᱮᱱᱟᱜ ᱜᱮᱭᱟ᱾ ᱟᱨ ᱫᱟᱨᱮ ᱵᱮᱸᱜᱟᱲ ᱠᱚᱦᱚᱸ ᱢᱮᱱᱟᱜ ᱜᱮᱭᱟ᱾ ᱱᱚᱣᱟ ᱫᱚ ᱵᱩᱫᱟᱹ ᱵᱮᱸᱜᱟᱲ ᱠᱟᱱᱟ ᱪᱮ ᱪᱮᱫ ᱵᱮᱸᱜᱟᱲ ᱠᱟᱱᱟ, ᱡᱟᱦᱳ᱾ ᱟᱨ ᱱᱚᱜᱼᱚ ᱱᱚᱝᱠᱟ ᱯᱟᱭᱤᱯ ᱢᱮᱱᱟᱜᱼᱟ ᱛᱟᱵᱚ᱾ ᱡᱟᱦᱟᱸᱭ ᱠᱚ ᱵᱷᱟᱲᱟ ᱫᱚᱨᱠᱟᱨ ᱠᱷᱟᱱ ᱞᱟᱹᱭ ᱢᱟ, ᱯᱷᱩᱞᱪᱟᱸᱫᱽ ᱜᱚᱢᱠᱮ ᱛᱟᱠᱚ ᱚᱲᱟᱜ ᱠᱷᱚᱱ ᱵᱷᱟᱲᱟ ᱵᱚ ᱤᱫᱤᱭᱟ, ᱴᱷᱤᱠ ᱜᱮᱭᱟ᱾ ᱢᱮᱥᱤᱱ ᱠᱚ ᱢᱮᱱᱟᱜᱼᱟ, ᱢᱟᱨᱟᱝ ᱢᱟᱨᱟᱝ ᱦᱟᱲᱦᱟᱲᱟ ᱢᱮᱥᱤᱱ᱾ ᱟᱨ ᱱᱚᱣᱟ ᱠᱚᱨᱮ ᱫᱚ ᱛᱟᱵᱚ ᱫᱷᱚᱱᱤᱭᱟ ᱯᱚᱛᱨᱚ ᱢᱮᱱᱟᱜᱼᱟ, ᱱᱚᱜᱼᱚ ᱱᱚᱣᱟ ᱠᱚᱨᱮ ᱫᱷᱚᱱᱤᱭᱟ ᱯᱚᱛᱨᱚ᱾ ᱦᱟᱭ ᱜᱟᱛᱮ ᱠᱚ, ᱥᱟᱱᱟᱢ ᱠᱚ ᱡᱚᱦᱟᱨ, ᱟᱨ ᱤᱧ ᱜᱮ ᱦᱤᱛᱟᱢ, ᱟᱨ ᱨᱟᱡᱟ ᱦᱮᱢᱵᱨᱚᱢ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱᱤᱧ ᱦᱮᱡ ᱟᱠᱟᱱᱟ ᱯᱷᱩᱞᱪᱟᱸᱫᱽ ᱜᱚᱢᱠᱮ ᱛᱟᱠᱚ ᱟᱹᱛᱩ ᱛᱮ, ᱟᱨ ᱟᱠᱚ ᱚᱲᱟᱜ ᱤᱧ ᱦᱮᱡ ᱟᱠᱟᱱᱟ᱾ ᱟᱨ ᱪᱮᱫ ᱞᱮᱠᱟᱭ ᱵᱟᱜᱟᱱ ᱟᱠᱟᱫᱼᱟ, ᱪᱮᱫ ᱠᱚᱭ ᱨᱚᱦᱚᱭ ᱟᱠᱟᱫᱼᱟ, ᱚᱱᱟ ᱵᱚᱱ ᱧᱮᱞᱟ᱾ ᱟᱨ ᱟᱹᱰᱤ ᱠᱩᱨᱩᱢᱩᱴᱩᱭ ᱪᱷᱩᱴᱟᱹᱣ ᱟᱠᱟᱱᱟ ᱱᱚᱰᱮ, ᱟᱹᱰᱤ ᱡᱳᱨᱮ ᱵᱟᱜᱟᱱ ᱟᱠᱟᱫᱼᱟ᱾ ᱟᱨ ᱱᱚᱰᱮ ᱵᱤᱞᱟᱹᱛᱤ, ᱵᱮᱸᱜᱟᱲ, ᱯᱮᱸᱭᱟᱡᱽ, ᱨᱟᱹᱥᱩᱱ, ᱟᱲᱟᱜ ᱥᱟᱠᱟᱢ ᱟᱹᱰᱤ ᱜᱟᱱᱮ ᱨᱚᱦᱚᱭ ᱟᱠᱟᱫᱼᱟ᱾ ᱟᱨ ᱚᱱᱟᱧ ᱫᱮᱠᱷᱟᱣ ᱟᱵᱚᱱᱟ ᱛᱟᱵᱚᱱ, ᱧᱮᱞ ᱟᱵᱚ ᱪᱮᱫ ᱠᱚᱭ ᱨᱚᱦᱚᱭ ᱟᱠᱟᱫᱼᱟ, ᱟᱨ ᱟᱹᱞᱩ ᱠᱚᱭ ᱨᱚᱦᱚᱭᱟ, ᱟᱨ ᱵᱤᱢ ᱠᱚᱭ ᱨᱚᱦᱚᱭ ᱟᱠᱟᱫᱼᱟ, ᱟᱨ ᱯᱮᱸᱭᱟᱡᱽ ᱠᱚ, ᱵᱤᱞᱟᱹᱛᱤ ᱠᱚ ᱪᱮᱫ ᱞᱮᱠᱟ ᱛᱟᱭ ᱫᱟᱨᱮ ᱟᱠᱟᱱᱟ, ᱵᱮᱸᱜᱟᱲ ᱠᱚ, ᱡᱟᱹᱱᱩᱢ ᱵᱮᱸᱜᱟᱲ ᱠᱚ, ᱟᱨ ᱫᱷᱚᱱᱤᱭᱟᱹ ᱯᱚᱛᱨᱚ ᱠᱚ ᱟᱹᱰᱤ ᱜᱟᱱᱮ ᱨᱚᱦᱚᱭ ᱟᱠᱟᱫᱼᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱱᱟᱦᱟᱜ ᱮ ᱨᱚᱦᱚᱭᱟ᱾ ᱟᱨ ᱛᱚᱵᱮ ᱠᱷᱟᱱ ᱧᱮᱞ ᱢᱟ ᱵᱷᱤᱰᱤᱭᱳ, ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ, ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱴᱷᱤᱠ ᱜᱮᱭᱟ, ᱛᱚᱵᱮ ᱜᱟᱛᱮ ᱠᱚ, ᱧᱮᱞ ᱢᱟ ᱵᱷᱤᱰᱤᱭᱳ ᱢᱟᱲᱟᱝ ᱥᱮᱱ ᱠᱚᱱᱴᱤᱱᱤᱭᱩ ᱛᱟᱦᱮᱸ ᱠᱚᱜ ᱢᱟ, ᱟᱨ ᱱᱚᱰᱮᱧ ᱫᱮᱠᱷᱟᱣ ᱟᱵᱚᱱ ᱠᱟᱱᱟ ᱦᱟᱸᱜ ᱦᱤᱡᱩᱜ ᱠᱟᱱ ᱫᱤᱱ ᱨᱮ ᱟᱨᱦᱚᱸ ᱪᱮᱫ ᱞᱮᱠᱟᱱᱟᱜ ᱱᱟᱯᱟᱭ ᱱᱟᱯᱟᱭ ᱨᱚᱦᱚᱭᱮᱜᱼᱟ, ᱟᱨ ᱛᱮᱦᱮᱧᱟᱜ ᱪᱮᱫ ᱠᱚᱭ ᱨᱚᱦᱚᱭ ᱟᱠᱟᱫᱼᱟ ᱟᱨ ᱪᱮᱫ ᱠᱚᱭ ᱪᱷᱩᱴᱟᱹᱣ ᱟᱠᱟᱱᱟ ᱵᱚᱱ ᱧᱮᱞ ᱧᱚᱜᱮᱭᱟ᱾ ᱴᱷᱤᱠ ᱜᱮᱭᱟ, ᱫᱮᱞᱟ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ, ᱟᱡ ᱴᱷᱮᱱᱤᱧ ᱪᱟᱞᱟᱜ ᱠᱟᱱᱟ᱾ ᱱᱚᱜᱼᱚ ᱱᱚᱛᱮ ᱨᱮ ᱛᱟᱵᱚᱭ ᱪᱷᱩᱴᱟᱹᱣ ᱟᱠᱟᱱᱟ ᱟᱨ ᱟᱹᱰᱤ ᱠᱩᱨᱩᱢᱩᱴᱩ ᱠᱷᱚᱛ ᱦᱟᱥᱟ ᱠᱚ ᱮᱢᱮᱜᱼᱟ ᱟᱨ ᱨᱚᱦᱚᱭ ᱟᱹᱰᱤ ᱡᱳᱨᱮ ᱡᱩᱞᱩᱝ ᱟᱠᱟᱱᱟ᱾ ᱱᱤᱭᱟᱹ ᱥᱮᱨᱢᱟ, ᱱᱤᱭᱟᱹ ᱥᱤᱡᱮᱱ ᱨᱮᱫᱚ ᱟᱹᱰᱤ ᱡᱳᱨᱮ ᱡᱩᱞᱩᱝ ᱟᱠᱟᱱᱟ᱾ ᱟᱨ ᱱᱚᱛᱮ ᱨᱮ ᱢᱮᱱᱟᱭᱟ ᱟᱭᱳ, ᱥᱟᱺᱜᱤᱧ ᱨᱮ ᱢᱮᱱᱟᱭᱟ ᱯᱷᱩᱞᱪᱟᱸᱫᱽ ᱟᱡ ᱟᱭᱳ, ᱟᱨ ᱚᱸᱰᱮ ᱱᱟᱜ ᱤᱧ ᱥᱮᱴᱮᱨ ᱠᱟᱛᱮᱧ ᱠᱟᱛᱷᱟ ᱦᱚᱪᱚ ᱵᱚᱱᱟ ᱱᱟᱦᱟᱜ᱾ ᱴᱷᱤᱠ ᱜᱮᱭᱟ, ᱛᱚᱵᱮ ᱢᱟ ᱛᱟᱺᱜᱤ ᱨᱮ ᱛᱟᱦᱮᱱ ᱢᱟ᱾ ᱦᱟᱭ ᱛᱟᱵᱚ, ᱟᱨ ᱥᱮᱴᱮᱨᱱᱟᱹᱧ ᱯᱷᱩᱞᱪᱟᱸᱫᱽ ᱵᱚᱭᱦᱟ ᱴᱷᱮᱱ, ᱟᱨ ᱥᱟᱱᱟᱢ ᱠᱚ ᱟᱨ ᱫᱚᱦᱲᱟ ᱡᱚᱦᱟᱨ ᱜᱮ᱾ ᱡᱚᱦᱟᱨ, ᱡᱚᱦᱟᱨ ᱜᱮ ᱡᱚᱛᱚ ᱠᱚᱜᱮ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ? ᱢᱟ ᱞᱟᱹᱭ ᱢᱟ᱾ ᱟᱨ ᱱᱚᱰᱮ ᱯᱷᱩᱞᱪᱟᱸᱫᱽ ᱜᱚᱢᱠᱮ ᱥᱟᱢᱱᱟ ᱨᱮ ᱢᱮᱱᱟᱭᱟ, ᱟᱨ ᱟᱡ ᱥᱩᱨ ᱨᱤᱧ ᱛᱤᱸᱜᱩ ᱟᱠᱟᱱᱟ᱾ ᱟᱨ ᱢᱟ ᱠᱩᱞᱤ ᱧᱚᱜ ᱠᱚᱢ, ᱪᱮᱫ ᱞᱮᱠᱟ ᱢᱮᱱᱟᱜ ᱠᱚᱣᱟ ᱫᱤᱥᱚᱢ ᱦᱚᱲ ᱠᱚ? ᱟᱨ ᱫᱤᱥᱚᱢ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱨ ᱟᱹᱞᱤᱧ ᱯᱟᱦᱴᱟ ᱥᱮᱫ ᱠᱷᱚᱱ ᱱᱟᱯᱟᱭ ᱜᱮ ᱛᱟᱦᱮᱱ ᱯᱮ ᱛᱟᱵᱚ᱾ ᱟᱨ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ᱾ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ᱾ ᱟᱨ ᱱᱩᱭ ᱫᱚ ᱦᱟᱸᱜ ᱯᱮ ᱴᱷᱤᱠᱟᱹ ᱟᱠᱟᱫᱮᱭᱟ ᱛᱟᱵᱚ, ᱡᱟᱦᱟᱸᱭ ᱪᱮ ᱤᱭᱩᱴᱩᱵᱽ ᱪᱮᱱᱮᱞ ᱠᱚᱨᱮ ᱯᱮ ᱧᱮᱞ ᱟᱠᱟᱫᱮᱭᱟ, ᱯᱷᱩᱞᱪᱟᱸᱫᱽ ᱵᱟᱥᱠᱮ, ᱡᱟᱦᱟᱸᱭ ᱪᱮ ᱞᱤᱨᱤᱥᱤᱥᱴ ᱠᱟᱱᱟᱭ ᱟᱨ ᱟᱹᱰᱤ ᱱᱟᱯᱟᱭ ᱱᱟᱯᱟᱭᱟᱜ ᱥᱮᱨᱮᱧ ᱮ ᱚᱞᱟ, ᱟᱨ ᱰᱟᱭᱨᱮᱠᱴᱚᱨ ᱦᱚᱸ ᱠᱟᱱᱟᱭ, ᱟᱨ ᱠᱚᱢᱮᱰᱤ ᱦᱚᱸ ᱠᱟᱱᱟᱭ, ᱟᱨ ᱟᱹᱰᱤ ᱠᱷᱟᱥ ᱠᱚᱢᱮᱰᱤ ᱦᱚᱸᱭ ᱠᱚᱨᱟᱣᱟ᱾ ᱟᱨ ᱡᱟᱦᱟᱸᱭ ᱠᱚᱯᱮ ᱧᱮᱞ ᱟᱠᱟᱫ, ᱩᱱᱠᱩ ᱠᱚᱯᱮ ᱴᱷᱤᱠᱟᱹ ᱟᱠᱟᱫᱮᱭᱟ᱾ ᱟᱨ ᱥᱩᱨ ᱥᱟᱺᱜᱤᱧ ᱠᱷᱚᱱ ᱡᱟᱦᱟᱸ ᱛᱤᱱᱟᱹᱜ ᱯᱮ ᱧᱮᱞ ᱟᱠᱟᱫᱮᱭᱟ ᱛᱟᱵᱚ, ᱟᱨ ᱡᱟᱦᱟᱸ ᱛᱤᱱᱟᱹᱜ ᱯᱮ ᱴᱷᱤᱠᱟᱹ ᱟᱠᱟᱫᱮᱭᱟ ᱟᱨ ᱪᱮᱫ ᱞᱮᱠᱟᱭ ᱠᱚᱨᱟᱣᱟ ᱢᱮᱱᱛᱮ᱾ ᱟᱨ ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱥᱮᱨᱮᱧ ᱠᱚᱭ ᱟᱹᱜᱩᱭᱟ ᱱᱟᱦᱟᱜ, ᱟᱹᱰᱤ ᱪᱮᱦᱨᱟ ᱪᱮᱦᱨᱟᱭ ᱚᱞ ᱟᱠᱟᱫᱼᱟ, ᱨᱮᱠᱚᱨᱰᱤᱝ ᱟᱹᱣᱨᱤᱭᱟᱜᱼᱟ᱾ ᱟᱨ ᱚᱱᱟ ᱥᱮᱨᱮᱧ ᱯᱟᱸᱪᱴᱤ ᱥᱮᱨᱮᱧ ᱫᱚ ᱱᱟᱦᱟᱜ ᱨᱟᱺᱪᱤ ᱵᱷᱮᱡᱟᱭᱮᱫᱼᱟᱭ᱾ ᱟᱨ ᱨᱟᱺᱪᱤ ᱫᱚ ᱛᱤᱥ ᱪᱟᱞᱟᱣ ᱦᱩᱭᱩᱜ ᱠᱟᱱᱟ, ᱚᱱᱟ ᱦᱚᱸ ᱱᱟᱦᱟᱜ ᱟᱵᱚ ᱠᱩᱞᱤᱭᱮᱭᱟ᱾ ᱛᱤᱥ ᱪᱟᱞᱟᱣ ᱦᱩᱭᱩᱜ ᱠᱟᱱᱟ ᱫᱟᱫᱟ ᱨᱟᱺᱪᱤ ᱫᱚ? ᱦᱟᱯᱮ, ᱵᱟᱭ ᱴᱷᱟᱹᱣᱠᱟᱹ ᱟᱠᱟᱱᱟ᱾ ᱵᱟᱭ ᱴᱷᱟᱹᱣᱠᱟᱹ ᱟᱠᱟᱱᱟ᱾ ᱟᱪᱪᱷᱟ, ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱛᱟᱺᱜᱤ ᱨᱮ ᱛᱟᱵᱚ ᱛᱟᱦᱮᱱ ᱢᱟ, ᱟᱨ ᱧᱮᱞ ᱢᱟ, ᱥᱮᱨᱮᱧ ᱠᱚ ᱟᱸᱡᱚᱢ ᱢᱟ, ᱟᱨ ᱪᱮᱫ ᱞᱮᱠᱟ ᱜᱟᱵᱟᱱ ᱟᱠᱟᱱᱟ, ᱟᱨ ᱞᱟᱭᱤᱠ ᱠᱚᱢᱮᱱᱴ ᱠᱟᱛᱮ ᱞᱟᱹᱭ ᱢᱟ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚ᱾ ᱛᱚ ᱥᱮᱨᱮᱧ ᱢᱟ ᱱᱟᱦᱟᱜ ᱟᱹᱣᱨᱤ ᱞᱮ ᱟᱲᱟᱜᱟ, ᱨᱮᱠᱚᱨᱰᱤᱝ ᱜᱮ ᱟᱹᱣᱨᱤ ᱞᱮ ᱨᱮᱠᱚᱨᱰᱤᱝᱟ᱾ ᱛᱚ ᱨᱮᱠᱚᱨᱰᱤᱝ ᱠᱟᱛᱮ ᱮᱱᱟᱝ ᱱᱟᱦᱟᱜ ᱚᱱᱟ ᱨᱮᱭᱟᱜ ᱨᱟᱹᱥᱠᱟᱹ ᱫᱚ ᱵᱩᱡᱷᱟᱹᱜᱼᱟ, ᱪᱮᱫ ᱞᱮᱠᱟ ᱥᱤᱵᱤᱞ ᱥᱚᱲᱚᱢ ᱚᱸᱰᱮ ᱢᱮᱥᱟ ᱟᱠᱟᱱᱟ, ᱢᱚᱥᱞᱟ ᱠᱚ ᱪᱮᱫ ᱞᱮᱠᱟ ᱮᱢ ᱟᱠᱟᱱᱟ᱾ ᱛᱚ ᱴᱷᱤᱠ ᱜᱮᱭᱟ, ᱚᱱᱟ ᱫᱚ ᱦᱟᱸᱜ ᱛᱟᱺᱜᱤ ᱨᱮ ᱛᱟᱦᱮᱱ ᱢᱟ ᱛᱟᱵᱚ᱾ ᱟᱨ ᱛᱮᱦᱮᱧ ᱫᱚ ᱪᱮᱫ ᱨᱚᱠᱚᱢ ᱪᱤᱠᱟᱹᱭᱮᱫ ᱛᱟᱞᱟᱝ? ᱟᱹᱰᱤ ᱠᱩᱨᱩᱢᱩᱴᱩᱢ ᱪᱷᱩᱴᱟᱹᱣ ᱟᱠᱟᱱᱟ ᱟᱬᱜᱟᱛ ᱠᱷᱚᱱ ᱜᱮ ᱯᱟᱞᱮ, ᱦᱮᱸ? ᱛᱮᱦᱮᱧ ᱫᱚ ᱚᱱᱟ ᱟᱹᱞᱩᱧ ᱨᱚᱦᱚᱭᱮᱫᱼᱟ᱾ ᱟᱪᱪᱷᱟ᱾ ᱦᱟᱱᱛᱮ ᱨᱮ ᱵᱤᱢᱤᱧ ᱨᱚᱦᱚᱭ ᱠᱮᱜᱼᱟ᱾ ᱟᱪᱪᱷᱟ᱾ ᱟᱨᱦᱚᱸ ᱵᱮᱸᱜᱟᱲ ᱵᱤᱞᱟᱹᱛᱤᱧ ᱨᱚᱦᱚᱭ ᱟᱠᱟᱜᱼᱟ᱾ ᱟᱪᱪᱷᱟ, ᱟᱪᱪᱷᱟ᱾ ᱟᱨᱦᱚᱸ ᱵᱤᱢ ᱠᱚᱫᱚᱧ ᱢᱟᱲᱟᱝ ᱛᱤᱧ ᱨᱚᱦᱚᱭ ᱟᱠᱟᱜᱼᱟ, ᱚᱱᱟ ᱠᱚ ᱫᱟᱨᱮ ᱟᱠᱟᱱᱟ᱾ ᱟᱪᱪᱷᱟ᱾ ᱟᱨ ᱟᱨᱦᱚᱸ ᱢᱟᱲᱟᱝ ᱛᱮᱜᱤᱧ ᱨᱚᱦᱚᱭ ᱟᱠᱟᱜᱼᱟ ᱟᱹᱞᱩ ᱠᱚ᱾ ᱟᱪᱪᱷᱟ᱾ ᱟᱨᱦᱚᱸ ᱛᱤᱱᱟᱹᱜ ᱜᱟᱱ ᱫᱚ ᱥᱟᱨᱮᱡ ᱵᱟᱨᱮᱡ ᱟᱹᱞᱩ ᱛᱮᱦᱮᱧ ᱨᱚᱦᱚᱭ ᱠᱟᱱᱟ᱾ ᱟᱪᱪᱷᱟ᱾ ᱟᱨ ᱱᱚᱛᱮ ᱫᱚ ᱵᱤᱞᱟᱹᱛᱤ ᱠᱚᱭ ᱨᱚᱦᱚᱭ ᱟᱠᱟᱫ ᱛᱟᱵᱚ, ᱧᱮᱞ ᱧᱚᱜ ᱢᱟ᱾ ᱟᱨ ᱱᱚᱜᱼᱚ ᱱᱚᱛᱮ ᱵᱤᱞᱟᱹᱛᱤ ᱠᱚᱭ ᱨᱚᱦᱚᱭ ᱟᱠᱟᱫ ᱱᱚᱛᱮ ᱫᱚ᱾ ᱟᱨ ᱱᱚᱣᱟ ᱫᱚ ᱥᱚᱱᱛᱨᱟ ᱫᱟᱨᱮ ᱠᱟᱱᱟ᱾ ᱥᱚᱱᱛᱨᱟ ᱫᱟᱨᱮ ᱠᱟᱱᱟ, ᱡᱟᱦᱟᱸ ᱪᱮ ᱞᱮᱢᱵᱩ ᱠᱚᱢᱲᱟ ᱞᱮᱠᱟᱱ ᱫᱟᱨᱮ ᱜᱮ᱾ ᱟᱫᱚ ᱞᱟᱹᱴᱩ ᱞᱟᱹᱴᱩ ᱡᱟᱦᱟᱸ ᱱᱚᱣᱟ ᱫᱚ ᱡᱚᱜᱼᱟ, ᱞᱟᱹᱴᱩ ᱥᱚᱱᱛᱨᱟ᱾ ᱞᱟᱹᱴᱩ ᱡᱚᱜᱼᱟ, ᱦᱳᱭ, ᱥᱟᱱᱛᱨᱟ᱾ ᱥᱟᱱᱛᱨᱟ ᱪᱮ ᱥᱚᱱᱛᱨᱟ ᱠᱚ ᱢᱮᱱᱟ? ᱥᱚᱱᱛᱨᱟ, ᱥᱚᱱᱛᱨᱟ᱾ ᱥᱚᱱᱛᱨᱟ ᱠᱚ ᱢᱮᱱᱟ᱾ ᱴᱷᱤᱠ ᱜᱮᱭᱟ ᱛᱟᱵᱚ᱾ ᱟᱨ ᱱᱟᱛᱮ ᱦᱚᱸ ᱢᱮᱱᱟᱜᱼᱟ ᱯᱮᱸᱭᱟᱡᱽ ᱵᱟᱜᱟᱱ, ᱱᱚᱛᱮ ᱢᱮᱱᱟᱜᱼᱟ ᱨᱟᱹᱥᱩᱱ ᱵᱟᱜᱟᱱ, ᱢᱮᱱᱟᱜᱼᱟ ᱟᱹᱰᱤᱜᱟᱱ ᱵᱟᱜᱟᱱ᱾ ᱱᱚᱝᱠᱟᱛᱮ ᱡᱟᱦᱟᱸ ᱯᱟᱭᱤᱯ ᱠᱚ ᱴᱟᱱᱟᱣ ᱟᱠᱟᱱᱟ, ᱚᱱᱟ ᱫᱚ ᱦᱟᱸᱰᱮ ᱠᱩᱧ ᱠᱷᱚᱱ ᱫᱟᱜ ᱦᱤᱡᱩᱜ ᱠᱟᱱᱟ, ᱢᱚᱴᱚᱨ ᱠᱚ ᱯᱷᱤᱴ ᱟᱠᱟᱜᱼᱟ᱾ ᱟᱨ ᱠᱚᱨᱮᱱᱴ ᱠᱚ ᱵᱟᱭ ᱛᱟᱦᱮᱱ ᱡᱚᱦᱚᱜ ᱫᱚ ᱢᱩᱥᱠᱤᱞ ᱜᱮᱭᱟ, ᱵᱟᱭ ᱜᱟᱱᱚᱜᱼᱟ᱾ ᱴᱷᱤᱠ ᱜᱮᱭᱟ ᱛᱚᱵᱮ, ᱦᱟᱸᱰᱮ ᱟᱭᱳ ᱴᱷᱮᱱᱤᱧ ᱥᱮᱴᱮᱨᱚᱜ ᱠᱟᱱᱟ ᱛᱟᱵᱚ, ᱟᱭᱳ ᱥᱟᱶ ᱢᱤᱫ ᱵᱟᱨ ᱯᱮ ᱯᱚᱫ ᱵᱚ ᱨᱚᱯᱚᱲᱟ᱾ ᱴᱷᱤᱠ ᱜᱮᱭᱟ, ᱢᱟ ᱛᱟᱺᱜᱤ ᱨᱮ ᱛᱟᱦᱮᱱ ᱢᱟ᱾ ᱛᱚᱵᱮ ᱠᱷᱟᱱ ᱟᱭᱳ ᱥᱩᱨᱤᱧ ᱥᱮᱴᱮᱨᱮᱱᱟ ᱟᱨ ᱟᱭᱳ ᱱᱚᱰᱮ ᱫᱩᱲᱩᱵ ᱟᱠᱟᱱᱟ, ᱯᱮᱸᱭᱟᱡᱽ ᱫᱟᱨᱮ ᱠᱚ ᱡᱟᱦᱳ ᱚᱱᱟ ᱜᱷᱟᱥ ᱠᱚᱭ ᱥᱟᱞᱟᱭᱮᱜᱼᱟ, ᱢᱟᱱᱮ ᱵᱟᱪᱷᱟᱣᱮᱜᱼᱟᱭ᱾ ᱟᱨ ᱱᱚᱰᱮ ᱟᱭᱳ ᱢᱟᱭᱳ, ᱪᱮᱫ ᱠᱚ ᱨᱚᱲ ᱧᱚᱜ ᱢᱮ ᱠᱟᱹᱡ, ᱥᱟᱱᱟᱢ ᱠᱚ ᱡᱚᱦᱟᱨ ᱧᱚᱜ ᱟᱠᱚ ᱢᱮ ᱠᱟᱹᱡ᱾ ᱦᱚᱸ ᱢᱟ, ᱡᱚᱛᱚ ᱜᱮ ᱥᱟᱱᱟᱢ ᱜᱮ ᱡᱚᱦᱟᱨ ᱜᱮ᱾ ᱯᱮᱸᱭᱟᱡᱽ ᱠᱚ ᱨᱟᱹᱥᱩᱱ ᱠᱚᱞᱮ ᱨᱚᱦᱚᱭ ᱟᱠᱟᱜᱼᱟ, ᱵᱟᱜᱟᱱ ᱟᱠᱟᱜᱼᱟ ᱞᱮ᱾ ᱟᱪᱪᱷᱟ᱾ ᱦᱳᱭ᱾ ᱡᱚᱛᱚᱣᱟᱜ ᱜᱮ, ᱵᱤᱞᱟᱹᱛᱤ, ᱵᱮᱸᱜᱟᱲ, ᱟᱹᱞᱩ᱾ ᱦᱳᱭ᱾ ᱟᱨ ᱨᱟᱹᱥᱩᱱ ᱠᱚ ᱟᱹᱰᱤᱜᱟᱱ, ᱵᱤᱢ ᱠᱚ᱾ ᱵᱤᱢ ᱠᱚ᱾ ᱟᱨ ᱟᱲᱟᱜ ᱦᱚᱸ, ᱩᱛᱩ ᱡᱚᱢ ᱟᱲᱟᱜ ᱟᱹᱰᱤᱜᱟᱱ ᱢᱮᱱᱟᱜᱼᱟ᱾ ᱜᱟᱹᱫᱷᱟᱹᱨᱤ ᱟᱲᱟᱜ ᱠᱚ ᱱᱚᱰᱮ ᱢᱮᱱᱟᱜᱼᱟ, ᱟᱹᱰᱤᱜᱟᱱ ᱵᱟᱹᱛᱩᱣᱟᱹ ᱟᱲᱟᱜ ᱠᱚ᱾ ᱡᱚᱛᱚ ᱟᱲᱟᱜ ᱢᱮᱱᱟᱜᱼᱟ᱾ ᱡᱚᱛᱚ ᱟᱲᱟᱜ ᱢᱮᱱᱟᱜᱼᱟ᱾ ᱟᱨ ᱤᱭᱟᱹ, ᱟᱨ ᱪᱮᱫ ᱠᱚ ᱮᱢ ᱨᱚᱦᱚᱭ ᱟᱠᱟᱜᱼᱟ? ᱟᱨ ᱵᱮᱸᱜᱟᱲ, ᱵᱤᱞᱟᱹᱛᱤ, ᱚᱱᱮ᱾ ᱚ, ᱟᱹᱰᱤ ᱢᱟᱨᱟᱝ ᱛᱟᱵᱚᱱ ᱱᱚᱰᱮ ᱵᱟᱜᱟᱱ ᱢᱮᱱᱟᱜᱼᱟ, ᱯᱮᱸᱭᱟᱡᱽ ᱵᱟᱜᱟᱱ, ᱨᱟᱹᱥᱩᱱ ᱵᱟᱜᱟᱱ, ᱱᱚᱜᱼᱚ ᱱᱚᱝᱠᱟ᱾ ᱟᱨ ᱦᱟᱱᱛᱮ ᱨᱮ ᱯᱷᱩᱞᱪᱟᱸᱫᱽ ᱫᱟᱭ ᱪᱷᱩᱴᱟᱹᱣ ᱟᱠᱟᱱᱟ᱾ ᱟᱨ ᱟᱭᱳ, ᱫᱟᱠᱟ ᱠᱚᱢ ᱡᱚᱢ ᱠᱮᱜᱼᱟ ᱪᱮ ᱵᱟᱝᱟ? ᱦᱳᱭ, ᱡᱚᱢ ᱠᱮᱜ ᱫᱟᱠᱟ ᱠᱚ, ᱡᱚᱢ ᱠᱟᱛᱮ ᱜᱤᱧ ᱦᱮᱲᱦᱮᱫ ᱵᱟᱲᱟᱭᱮᱫᱼᱟ ᱱᱚᱣᱟ ᱠᱚ᱾ ᱚ ᱦᱚᱸ, ᱟᱨᱦᱚᱸ ᱱᱟᱦᱟᱜ ᱚᱱᱠᱟ ᱜᱮ ᱛᱟᱵᱚᱱ ᱱᱟᱯᱟᱭ ᱱᱟᱯᱟᱭ ᱵᱷᱤᱰᱤᱭᱳᱧ ᱟᱹᱜᱩᱭᱟ, ᱧᱮᱞ ᱢᱟ᱾ ᱟᱨ ᱡᱟᱦᱟᱸᱭ ᱠᱚ ᱩᱛᱩ ᱠᱚ ᱫᱚᱨᱠᱟᱨ ᱠᱷᱟᱱ ᱫᱚ ᱱᱚᱰᱮ ᱠᱷᱚᱱ ᱵᱚ ᱥᱟᱯᱞᱟᱭᱟ᱾ ᱟᱨ ᱦᱤᱡᱩᱜ ᱢᱟ ᱛᱟᱵᱚ, ᱵᱟᱲᱜᱮ ᱟᱲᱟᱜ ᱥᱤᱫ ᱠᱚ, ᱱᱚᱰᱮ ᱟᱹᱰᱤ ᱥᱟᱥᱛᱟ ᱟᱲᱟᱜ ᱠᱚ ᱢᱮᱱᱟᱜᱼᱟ, ᱜᱟᱹᱫᱷᱟᱹᱨᱤ ᱟᱲᱟᱜ ᱠᱚ, ᱵᱟᱹᱛᱩ ᱟᱲᱟᱜ ᱠᱚ᱾ ᱟᱨ ᱡᱟᱦᱟᱸᱭ ᱠᱚ ᱡᱩᱫᱤ ᱵᱟᱵᱚ ᱦᱮᱡ ᱟᱠᱟᱱᱟ, ᱱᱚᱰᱮ ᱦᱤᱡᱩᱜ ᱢᱟ᱾ ᱟᱨ ᱵᱟᱫ ᱵᱟᱹᱠᱤ ᱧᱟᱯᱟᱢ ᱦᱩᱭᱩᱜᱼᱟ ᱡᱮ ᱴᱟᱺᱰᱤ ᱥᱯᱚᱴ ᱨᱮ᱾ ᱟᱨ ᱱᱤᱭᱟᱹ ᱫᱷᱟᱣ ᱥᱟᱱᱟᱢ ᱠᱚ ᱱᱮᱣᱛᱟ ᱛᱟᱦᱮᱱ ᱠᱟᱱᱟ ᱡᱮ ᱴᱟᱺᱰᱤ ᱥᱯᱚᱴ ᱛᱟᱵᱚ ᱥᱮᱴᱮᱨᱚᱜ ᱢᱟ, ᱡᱟᱦᱟᱸ ᱪᱮ ᱠᱷᱮᱨᱣᱟᱲ ᱥᱴᱮᱰᱤᱭᱟᱢ᱾ ᱟᱨ ᱟᱹᱰᱤ ᱨᱚᱢᱚᱡᱽ, ᱟᱹᱰᱤ ᱱᱟᱯᱟᱭ ᱦᱩᱭᱩᱜᱼᱟ ᱱᱟᱦᱟᱜ ᱥᱯᱚᱴ᱾ ᱴᱷᱤᱠ ᱜᱮᱭᱟ, ᱛᱟᱵᱚ ᱛᱟᱺᱜᱤ ᱨᱮ ᱛᱟᱦᱮᱱ ᱢᱟ᱾ ᱟᱨ ᱱᱤᱛᱚᱜ ᱱᱟᱦᱟᱜ ᱤᱧ ᱡᱷᱚᱨᱟᱰᱤ ᱥᱮᱫ ᱤᱧ ᱪᱟᱞᱟᱣ ᱧᱚᱜᱚᱜᱼᱟ, ᱟᱨ ᱠᱤᱪᱷᱤ ᱥᱟᱢᱟᱱ ᱟᱹᱜᱩ ᱧᱚᱜ ᱢᱮᱱᱟᱜᱼᱟ, ᱠᱟᱹᱡ ᱠᱚᱞᱚᱨ ᱠᱚ᱾ ᱟᱨ ᱴᱷᱤᱠ ᱜᱮᱭᱟ, ᱢᱟ ᱛᱟᱺᱜᱤ ᱨᱮ ᱛᱟᱦᱮᱱ ᱢᱟ ᱛᱚᱵᱮ᱾ ᱢᱟ ᱛᱚᱵᱮ ᱥᱟᱱᱟᱢ ᱠᱚ ᱡᱚᱦᱟᱨ ᱧᱚᱜ ᱟᱠᱚ ᱢᱮ ᱤᱱᱠᱟᱹ ᱫᱷᱟᱨᱟ ᱜᱮ᱾ ᱦᱚᱸ, ᱢᱟ ᱛᱚᱵᱮ ᱥᱟᱱᱟᱢ ᱜᱮ ᱡᱚᱦᱟᱨ ᱠᱚ ᱡᱚᱛᱚ ᱠᱚᱜᱮ᱾ ᱱᱟᱯᱟᱭ ᱨᱮᱜᱮ ᱛᱟᱦᱮᱸ ᱠᱚᱜ ᱯᱮ᱾ ᱱᱟᱯᱟᱭ ᱨᱮᱜᱮ ᱛᱟᱦᱮᱸ ᱠᱚᱜ ᱯᱮ, ᱱᱟᱯᱟᱭ ᱱᱟᱯᱟᱭ᱾ ᱦᱳᱭ, ᱦᱳᱭ, ᱴᱷᱤᱠ᱾ ᱱᱚᱜᱼᱚ ᱱᱚᱝᱠᱟ ᱛᱟᱵᱚ ᱚᱲᱟᱜ ᱠᱚ, ᱟᱹᱰᱤ ᱢᱟᱨᱟᱝ ᱚᱲᱟᱜ ᱠᱟᱱᱟ, ᱟᱹᱰᱤ ᱢᱟᱨᱟᱝ ᱠᱣᱟᱴᱟᱨ ᱞᱮᱠᱟᱱ ᱚᱲᱟᱜ ᱠᱟᱱᱟ᱾ ᱟᱨ ᱱᱚᱛᱮ ᱫᱚ ᱯᱟᱹᱪᱨᱤ ᱠᱚ, ᱱᱚᱛᱮ ᱫᱚ ᱛᱟᱵᱚ ᱠᱩᱞᱦᱤ ᱥᱟᱦᱟ ᱠᱟᱱᱟ᱾ ᱟᱨ ᱱᱚᱛᱮ ᱨᱮ ᱱᱟᱦᱟᱜ ᱰᱟᱝᱨᱟ ᱢᱮᱱᱟᱜ ᱠᱤᱱᱟ, ᱡᱟᱦᱟᱸ ᱪᱮ ᱥᱤᱭᱳᱜ ᱰᱟᱝᱨᱟ᱾ ᱟᱨ ᱟᱹᱰᱤ ᱪᱚᱧᱪᱚᱲ ᱠᱤᱱ ᱧᱮᱞᱚᱜ ᱠᱟᱱᱟ, ᱡᱟᱦᱳ᱾ ᱟᱨ ᱟᱠᱚᱣᱟᱜ ᱪᱷᱟᱴᱠᱟ ᱨᱮᱜᱮ ᱛᱟᱵᱚ ᱜᱚᱥᱟᱬᱮ, ᱟᱨ ᱚᱱᱟ ᱜᱚᱥᱟᱬᱮ ᱨᱮ ᱢᱟᱨᱟᱝ ᱦᱟᱲᱦᱟᱲᱟ ᱴᱟᱢᱟᱠ ᱠᱚ ᱫᱚᱦᱚ ᱟᱠᱟᱜᱼᱟ᱾ ᱟᱨ ᱟᱠᱚᱣᱟᱜ ᱪᱟᱹᱲᱤ ᱨᱮᱦᱚᱸ ᱴᱟᱢᱟᱠ ᱢᱮᱱᱟᱜᱼᱟ, ᱢᱟᱨᱟᱝ ᱢᱚᱥᱛᱚᱣᱟᱜ ᱴᱟᱢᱟᱠ᱾ ᱟᱫᱚ ᱱᱚᱣᱟ ᱫᱚ ᱱᱟᱦᱟᱜ ᱛᱟᱵᱚ ᱥᱩᱨ ᱠᱟᱛᱮ ᱵᱚ ᱧᱮᱞᱮᱜᱼᱟ᱾ ᱱᱚᱣᱟ ᱫᱚ ᱛᱟᱵᱚ ᱵᱷᱩᱜᱟᱹᱜ ᱴᱟᱢᱟᱠ ᱠᱟᱱᱟ, ᱫᱟᱞ ᱵᱷᱩᱜᱟᱹᱜ ᱟᱠᱟᱜᱼᱟ ᱠᱚ᱾ ᱟᱨ ᱱᱚᱜᱼᱚ ᱱᱚᱝᱠᱟ ᱢᱟᱨᱟᱝ ᱦᱟᱲᱦᱟᱲᱟ ᱴᱟᱢᱟᱠ ᱦᱮᱱᱟᱜᱼᱟ ᱱᱚᱛᱮ ᱨᱮ, ᱠᱩᱞᱦᱤ ᱯᱤᱸᱰᱟᱹ ᱨᱮ ᱦᱮᱱᱟᱜᱼᱟ᱾ ᱟᱨ ᱡᱟᱦᱳ, ᱟᱹᱰᱤ ᱠᱷᱮᱪᱲᱟ ᱠᱚ ᱫᱟᱞ ᱟᱠᱟᱜᱼᱟ, ᱚᱱᱟᱛᱮ ᱵᱷᱩᱜᱟᱹᱜ ᱟᱠᱟᱱᱟ ᱱᱚᱣᱟ ᱫᱚ᱾ ᱟᱨ ᱱᱚᱛᱮ ᱫᱚ ᱟᱹᱛᱩ ᱨᱟᱥᱛᱟ ᱠᱟᱱᱟ, ᱱᱚᱜᱼᱚ ᱱᱚᱝᱠᱟ ᱟᱹᱛᱩ ᱠᱩᱞᱦᱤ ᱠᱚ ᱢᱮᱱᱟᱜᱼᱟ᱾ ᱟᱨ ᱱᱚᱛᱮ ᱫᱚ ᱥᱟᱜᱣᱟᱱ ᱫᱟᱨᱮ ᱠᱚ ᱟᱹᱰᱤᱜᱟᱱ ᱢᱮᱱᱟᱜᱼᱟ᱾ ᱟᱨ ᱵᱩᱨᱩ ᱯᱷᱮᱰ ᱟᱹᱛᱩ, ᱟᱨ ᱱᱚᱜᱼᱚ ᱱᱚᱝᱠᱟ ᱛᱚᱵᱮ ᱠᱷᱟᱱ ᱫᱟᱨᱮ ᱜᱟᱡᱟᱲ ᱟᱹᱰᱤᱜᱟᱱ ᱦᱮᱱᱟᱜᱼᱟ᱾ ᱱᱚᱣᱟ ᱫᱚ ᱛᱟᱵᱚ ᱫᱩᱣᱟᱨᱟ ᱚᱲᱟᱜ ᱠᱟᱱᱟ, ᱟᱨ ᱱᱚᱝᱠᱟ ᱛᱮ ᱱᱟᱜ ᱯᱟᱨᱚᱢᱚᱜ ᱠᱟᱱᱟ᱾ ᱟᱨ ᱪᱮᱫ ᱠᱚᱠᱚ ᱫᱚᱦᱚ ᱟᱠᱟᱫᱼᱟ ᱱᱚᱣᱟ ᱠᱚᱨᱮ? ᱱᱚᱣᱟ ᱠᱚᱨᱮ ᱢᱟᱹᱨᱤᱪ ᱠᱚᱠᱚ ᱛᱟᱥᱮ ᱟᱠᱟᱫᱼᱟ ᱟᱹᱰᱤ ᱰᱷᱮᱨ᱾ ᱟᱨ ᱱᱚᱛᱮ ᱫᱚ ᱱᱟᱦᱟᱜ ᱦᱩᱲᱩ ᱵᱚᱨᱟ ᱢᱮᱱᱟᱜᱼᱟ ᱛᱟᱵᱚ, ᱱᱚᱜᱼᱚ ᱱᱚᱝᱠᱟ ᱜᱚᱫᱟᱢ ᱚᱲᱟᱜ ᱞᱮᱠᱟ ᱧᱮᱞᱚᱜ ᱠᱟᱱᱟ ᱛᱟᱵᱚ, ᱱᱚᱜᱼᱚ ᱱᱚᱝᱠᱟ ᱧᱮᱞ ᱢᱟ᱾ ᱟᱹᱰᱤ ᱢᱟᱨᱟᱝ ᱪᱟᱹᱥᱤ ᱠᱟᱱᱟ ᱠᱚ ᱱᱩᱠᱩ ᱦᱚᱸ᱾ ᱟᱨᱦᱚᱸ ᱛᱟᱵᱚ ᱱᱚᱛᱮ ᱦᱩᱲᱩ ᱠᱚ ᱵᱟᱠᱚ ᱫᱟᱞ ᱪᱟᱵᱟ ᱟᱠᱟᱫ ᱜᱮᱭᱟ, ᱦᱮᱱᱟᱜ ᱜᱮᱭᱟ᱾ ᱟᱨ ᱱᱚᱣᱟ ᱠᱚᱨᱮ ᱫᱚᱠᱚ ᱴᱚᱯᱟᱨ ᱟᱠᱟᱫ ᱜᱮᱭᱟ ᱦᱩᱲᱩ ᱠᱚ᱾ ᱟᱨ ᱱᱚᱜᱼᱚ ᱱᱚᱣᱟ ᱠᱚᱨᱮ ᱵᱤᱞᱟᱹᱛᱤ ᱴᱨᱮ ᱢᱮᱱᱟᱜᱼᱟ᱾ ᱟᱨ ᱛᱮᱦᱮᱧ ᱫᱚ ᱱᱟᱦᱟᱜ ᱢᱟᱨᱠᱮᱴ ᱠᱟᱱᱟ ᱯᱟᱞᱮᱱ, ᱚᱸᱰᱮ ᱱᱟᱦᱟᱜ ᱠᱤᱱ ᱤᱫᱤᱭᱟ᱾ ᱱᱚᱣᱟ ᱠᱚᱨᱮ ᱢᱮᱱᱟᱜᱼᱟ ᱢᱤᱫ ᱴᱨᱮ, ᱵᱟᱨ ᱴᱨᱮ᱾ ᱟᱨ ᱱᱚᱜᱼᱚ ᱱᱚᱝᱠᱟ ᱛᱟᱞᱮ ᱚᱲᱟᱜ ᱠᱚ ᱧᱮᱞ ᱧᱚᱜ ᱢᱟ ᱠᱟᱹᱡ, ᱵᱩᱨᱩ ᱯᱷᱮᱰ ᱚᱲᱟᱜ᱾ ᱱᱚᱜᱼᱚ ᱱᱚᱝᱠᱟ ᱦᱩᱲᱩ ᱜᱮᱞᱮ ᱠᱚ ᱧᱮᱞ ᱧᱟᱢᱚᱜᱼᱟ᱾ ᱢᱟ ᱱᱚᱜᱼᱚ ᱱᱚᱝᱠᱟ ᱟᱹᱣᱨᱤ ᱠᱚ ᱫᱟᱞ ᱜᱮᱭᱟ᱾ ᱱᱚᱛᱮ ᱫᱚ ᱱᱟᱦᱟᱜ ᱠᱩᱞᱦᱤ ᱫᱩᱣᱟᱹᱨ ᱠᱟᱱᱟ᱾ ᱟᱨ ᱠᱩᱞᱦᱤ ᱫᱩᱣᱟᱹᱨ ᱥᱮᱫ ᱨᱮ ᱢᱮᱱᱟᱜᱼᱟ, ᱪᱷᱟᱴᱠᱟ ᱥᱮᱫ ᱨᱮ ᱰᱷᱟᱝᱠᱚᱲ ᱫᱚ ᱵᱟᱝᱟ, ᱠᱩᱧ᱾ ᱱᱚᱜᱼᱚ ᱱᱚᱛᱮ ᱨᱮ ᱢᱮᱱᱟᱜᱼᱟ ᱢᱟᱨᱟᱝ ᱦᱟᱰ-ᱦᱟᱰᱟ ᱠᱩᱧ, ᱧᱮᱞ ᱧᱚᱜ ᱢᱟ᱾ ᱱᱚᱜᱼᱚᱭ ᱛᱚᱨᱟ ᱟᱹᱰᱤ ᱧᱟᱞᱟᱜ ᱜᱮ ᱫᱟᱜ ᱛᱟᱵᱚ ᱧᱮᱞᱚᱜ ᱠᱟᱱᱟ᱾ ᱢᱚᱴᱚᱨ ᱠᱚ ᱵᱟᱨᱭᱟ ᱯᱮᱭᱟ ᱟᱠᱟ ᱟᱠᱟᱱᱟ᱾ ᱱᱚᱜᱼᱚ ᱱᱚᱝᱠᱟ ᱛᱚᱵᱮ ᱧᱮᱞ ᱠᱮᱜᱼᱟ ᱵᱚ᱾ ᱱᱚᱰᱮ ᱛᱟᱵᱚ ᱟᱠᱚᱣᱟᱜ ᱫᱩᱣᱟᱹᱨ ᱨᱮ ᱚᱞ ᱟᱠᱟᱱᱟ ᱥᱟᱹᱜᱩᱱ ᱫᱟᱨᱟᱢ, ᱟᱨ ᱨᱚᱜᱷᱩᱱᱟᱛᱷ ᱵᱟᱥᱠᱮ ᱵᱟᱠᱷᱩᱞ᱾ ᱟᱨ ᱱᱚᱜᱼᱚ ᱱᱚᱝᱠᱟ ᱫᱩᱣᱟᱹᱨ ᱜᱮᱴ, ᱟᱨ ᱱᱚᱜᱼᱚ ᱱᱚᱝᱠᱟ ᱯᱟᱨᱣᱟ ᱴᱩᱠᱩᱡ ᱠᱚ ᱢᱮᱱᱟᱜᱼᱟ᱾ ᱛᱚᱵᱮ ᱠᱷᱟᱱ ᱟᱠᱟ ᱯᱮᱨᱮᱡ ᱟᱠᱟᱫᱼᱟ ᱠᱚ᱾ ᱟᱨ ᱱᱚᱛᱮ ᱱᱚᱜᱼᱚ ᱱᱚᱝᱠᱟ ᱯᱟᱨᱣᱟ ᱠᱚ ᱢᱮᱱᱟᱜ ᱠᱚᱣᱟ᱾ ᱱᱚᱜᱼᱚ ᱱᱚᱝᱠᱟ ᱴᱩᱠᱩᱡ ᱠᱚ ᱯᱩᱨᱟᱹ ᱯᱮᱨᱮᱡ ᱟᱠᱟᱱᱟ᱾ ᱱᱚᱰᱮ ᱛᱟᱵᱚ ᱫᱟᱨᱮ ᱵᱮᱸᱜᱟᱲ ᱠᱚ ᱫᱚᱦᱚ ᱟᱠᱟᱫ ᱤᱛᱟᱹ ᱞᱟᱹᱜᱤᱫ᱾ ᱟᱹᱰᱤ ᱵᱷᱚᱛᱚᱲ ᱵᱷᱚᱡ ᱡᱚ ᱟᱠᱟᱱᱟ᱾ ᱱᱚᱣᱟ ᱦᱚᱸ ᱯᱞᱟᱥᱴᱤᱠ ᱨᱮ ᱟᱫᱷᱟ ᱫᱚᱠᱚ ᱥᱟᱢᱵᱟᱣ ᱟᱠᱟᱫᱼᱟ, ᱯᱟᱪᱷᱮ ᱧᱩᱨ ᱮᱢᱟᱱᱚᱜᱼᱟ, ᱚᱱᱟᱛᱮ ᱱᱟᱦᱟᱜ ᱯᱞᱟᱥᱴᱤᱠ ᱨᱮᱠᱚ ᱥᱟᱢᱵᱟᱣ ᱟᱠᱟᱫᱼᱟ᱾ ᱟᱨ ᱱᱚᱣᱟ ᱯᱞᱟᱥᱴᱤᱠ ᱨᱮᱜᱮ ᱴᱟᱨᱦᱟᱜ ᱢᱟ, ᱚᱱᱟ ᱢᱮᱱᱛᱮ ᱱᱟᱦᱟᱜ ᱱᱚᱰᱮ ᱫᱚᱠᱚ ᱥᱟᱢᱵᱟᱣ ᱧᱚᱜ ᱟᱠᱟᱫᱼᱟ᱾ ᱟᱨ ᱱᱚᱛᱮ ᱠᱚᱫᱚ ᱞᱮᱢᱵᱩ ᱠᱚᱢᱲᱟ ᱫᱟᱨᱮ ᱠᱟᱱᱟ, ᱟᱨ ᱵᱟᱦᱟ ᱫᱟᱨᱮ ᱠᱚ ᱱᱚᱰᱮ ᱫᱚ ᱢᱮᱱᱟᱜᱼᱟ ᱛᱟᱵᱚ᱾ ᱟᱨ ᱴᱷᱤᱠ ᱜᱮᱭᱟ, ᱱᱚᱛᱮ ᱨᱮ ᱤᱧᱟᱹᱜ ᱜᱟᱹᱰᱤ ᱛᱟᱺᱜᱤ ᱨᱮ ᱛᱟᱦᱮᱱ ᱢᱟ᱾ ᱟᱨ ᱱᱤᱛᱚᱜ ᱫᱚ ᱱᱟᱦᱟᱜ ᱛᱟᱵᱚ ᱡᱷᱚᱨᱟᱰᱤ ᱥᱮᱫ ᱤᱧ ᱥᱮᱱᱚᱜ ᱠᱟᱱᱟ᱾ ᱟᱨ ᱡᱷᱚᱨᱟᱰᱤ ᱥᱮᱫ ᱠᱷᱚᱱ ᱠᱤᱪᱷᱤ ᱠᱚᱞᱚᱨ ᱠᱚᱧ ᱟᱹᱜᱩ ᱧᱚᱜᱟ᱾ ᱟᱨ ᱚᱞ ᱠᱟᱹᱢᱤ ᱠᱚ ᱢᱮᱱ ᱟᱠᱟᱫᱤᱧᱟ, ᱛᱚ ᱚᱸᱰᱮ ᱠᱷᱚᱱᱟᱜ ᱵᱟᱹᱧ ᱥᱚᱢᱚᱭ ᱟᱠᱟᱱᱟ᱾ ᱛᱚ ᱱᱤᱛᱚᱜ ᱱᱟᱦᱟᱜ ᱤᱧ ᱪᱟᱞᱟᱜ ᱠᱟᱱᱟ ᱨᱚᱝ ᱟᱹᱜᱩ᱾ ᱟᱨ ᱜᱟᱛᱮ ᱠᱚ, ᱟᱨ ᱢᱤᱫᱴᱟᱝ ᱡᱟᱭᱜᱟᱧ ᱥᱮᱴᱮᱨᱱᱟ ᱛᱟᱵᱚ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚ ᱡᱚᱡᱚᱰᱤ᱾ ᱟᱨ ᱱᱚᱰᱮ ᱤᱴᱟᱹ ᱯᱷᱮᱠᱴᱨᱤ ᱪᱮᱫ ᱞᱮᱠᱟ ᱢᱮᱱᱟᱜᱼᱟ, ᱱᱚᱜᱼᱚ ᱱᱚᱝᱠᱟ ᱠᱚ ᱵᱮᱱᱟᱣᱮᱫᱼᱟ ᱤᱴᱟᱹ᱾ ᱟᱨ ᱟᱹᱰᱤ ᱡᱳᱨ ᱠᱚ ᱵᱮᱱᱟᱣ ᱟᱠᱟᱫᱼᱟ, ᱱᱚᱣᱟ ᱠᱚᱨᱮ ᱠᱚ ᱴᱚᱯᱟᱨ ᱟᱠᱟᱫᱼᱟ᱾ ᱟᱨ ᱱᱚᱜᱼᱚ ᱱᱚᱣᱟ ᱠᱚᱨᱮ ᱠᱚ ᱴᱚᱯᱟᱨ ᱟᱠᱟᱫ ᱛᱟᱵᱚ, ᱧᱮᱞ ᱢᱟ ᱱᱚᱜᱼᱚ ᱱᱚᱝᱠᱟ᱾ ᱟᱨ ᱡᱟᱦᱟᱸᱭ ᱠᱚ ᱤᱴᱟᱹ ᱫᱚᱨᱠᱟᱨ ᱠᱷᱟᱱ ᱱᱚᱰᱮ ᱠᱚᱱᱴᱟᱠᱴ ᱫᱚᱦᱚᱭ ᱢᱟ᱾ ᱟᱹᱰᱤᱜᱟᱱ ᱠᱚ ᱵᱷᱟᱴᱟ ᱟᱠᱟᱫᱼᱟ ᱱᱚᱰᱮ᱾ ᱱᱚᱰᱮ ᱛᱟᱵᱚ ᱰᱚᱰᱷᱟ ᱠᱟᱱᱟ, ᱟᱨ ᱱᱚᱰᱮ ᱫᱚ ᱦᱟᱸᱜ ᱦᱚᱲᱮ ᱵᱚᱞᱚ ᱠᱚᱜᱼᱟ᱾ ᱟᱨ ᱱᱚᱰᱮ ᱫᱚ ᱤᱴᱟᱹ ᱫᱚᱦᱚᱣᱟᱜ ᱴᱮᱵᱩᱞ ᱠᱚ ᱵᱮᱱᱟᱣ ᱟᱠᱟᱫᱼᱟ, ᱟᱨ ᱱᱚᱣᱟ ᱪᱮᱛᱟᱱ ᱨᱮ ᱤᱴᱟᱹ ᱠᱚ ᱫᱚᱦᱚᱭᱟ᱾ ᱟᱨ ᱱᱚᱛᱮ ᱫᱚ ᱤᱴᱟᱹ ᱡᱮᱠᱷᱟ ᱦᱟᱥᱟ ᱠᱚ ᱞᱮᱵᱮᱫ ᱟᱠᱟᱫᱼᱟ ᱱᱚᱜᱼᱚ ᱱᱚᱣᱟ ᱠᱚᱨᱮ᱾ ᱟᱨ ᱟᱹᱰᱤᱜᱟᱱ ᱦᱟᱥᱟ ᱱᱚᱰᱮ ᱵᱩᱨᱩ ᱞᱮᱠᱟ ᱠᱚ ᱫᱩᱞ ᱯᱩᱸᱡᱤ ᱟᱠᱟᱫᱼᱟ, ᱟᱹᱰᱤᱜᱟᱱ ᱤᱴᱟᱹ ᱢᱮᱱᱟᱜᱼᱟ ᱱᱟᱦᱟᱜ᱾ ᱟᱨ ᱱᱚᱜᱼᱚ ᱱᱚᱝᱠᱟ ᱯᱟᱭᱤᱯ ᱫᱟᱜ ᱠᱚ ᱟᱹᱜᱩᱭᱮᱫᱼᱟ ᱦᱟᱱᱟ ᱱᱟᱛᱮ ᱠᱷᱚᱱ, ᱟᱨ ᱠᱚ ᱵᱮᱱᱟᱣᱮᱫᱼᱟ ᱱᱚᱰᱮ᱾ ᱟᱨ ᱱᱚᱛᱮ ᱨᱮ ᱛᱟᱵᱚ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ, ᱟᱨ ᱰᱩᱸᱵᱩᱜᱮᱜᱼᱟ ᱠᱚ ᱟᱨ ᱠᱚ ᱛᱟᱥᱮ ᱦᱚᱨᱟᱭᱮᱫᱼᱟ᱾ ᱴᱷᱤᱠ ᱜᱮᱭᱟ ᱛᱚᱵᱮ ᱢᱟ, ᱤᱧ ᱛᱟᱵᱚ ᱡᱷᱚᱨᱟᱰᱤ ᱥᱮᱫ ᱤᱧ ᱥᱮᱱᱚᱜ ᱠᱟᱱᱟ, ᱟᱹᱣᱨᱤᱧ ᱥᱮᱴᱮᱨᱚᱜᱼᱟ᱾ ᱱᱚᱣᱟ ᱦᱚᱨ ᱨᱮᱜᱮ ᱱᱚᱣᱟᱧ ᱫᱮᱠᱷᱟᱣ ᱛᱚᱨᱟ ᱟᱵᱚᱱ ᱠᱟᱱᱟ᱾ ᱴᱷᱤᱠ ᱜᱮᱭᱟ ᱢᱟ, ᱛᱟᱺᱜᱤ ᱨᱮ ᱛᱟᱦᱮᱱ ᱢᱟ, ᱵᱷᱤᱰᱤᱭᱳ ᱧᱮᱞ ᱠᱚᱱᱴᱤᱱᱤᱭᱩ ᱨᱮ ᱛᱟᱦᱮᱸ ᱠᱚᱜ ᱯᱮ ᱛᱟᱵᱚ᱾ ᱡᱷᱚᱨᱟᱰᱤᱧ ᱥᱮᱴᱮᱨᱚᱜ ᱠᱟᱱᱟ ᱱᱟᱦᱟᱜ᱾ ᱦᱚᱸ ᱛᱟᱵᱚ, ᱟᱨ ᱡᱷᱚᱨᱟᱰᱤᱧ ᱥᱮᱴᱮᱨ ᱟᱠᱟᱱᱟ᱾ ᱟᱨ ᱱᱚᱜᱼᱚ ᱱᱚᱣᱟ ᱠᱚᱨᱮᱧ ᱦᱟᱛᱟᱣ ᱟᱠᱟᱫ ᱛᱟᱵᱚ, ᱨᱚᱝ ᱠᱚ, ᱛᱩᱲᱤ ᱠᱚ, ᱟᱨ ᱱᱟᱥᱮᱱᱟᱜ ᱜᱟᱨ ᱵᱟᱲᱟ ᱧᱚᱜ ᱦᱩᱭᱩᱜᱼᱟ ᱟᱵᱚ ᱦᱚᱸ ᱵᱷᱤᱛ ᱠᱚᱨᱮ᱾ ᱛᱚ, ᱟᱨ ᱱᱤᱛᱚᱜ ᱱᱟᱦᱟᱜ ᱵᱚ ᱨᱩᱣᱟᱹᱲ ᱠᱟᱱᱟ ᱚᱲᱟᱜ ᱥᱮᱱ᱾ ᱟᱨ ᱴᱷᱤᱠ ᱜᱮᱭᱟ ᱛᱚᱵᱮ, ᱟᱹᱰᱤ ᱨᱮᱭᱟᱲ ᱵᱩᱡᱷᱟᱹᱜ ᱠᱟᱱᱟ ᱱᱤᱛᱚᱜ ᱠᱷᱚᱱ ᱜᱮ, ᱟᱬᱜᱟᱛ ᱠᱷᱚᱱ ᱜᱮ᱾ ᱟᱨ ᱱᱤᱛᱚᱜ ᱱᱟᱦᱟᱜ ᱨᱩᱣᱟᱹᱲ ᱦᱩᱭᱩᱜ ᱠᱟᱱᱟ ᱱᱚᱜᱼᱚ ᱱᱚᱝᱠᱟ, ᱢᱟᱨᱠᱮᱴ ᱠᱚ ᱧᱮᱞ ᱧᱚᱜ ᱢᱟ᱾ ᱛᱮᱦᱮᱧ ᱫᱚ ᱩᱱᱟᱹᱜ ᱵᱷᱤᱲ ᱵᱟᱹᱪᱩᱜ ᱟᱹᱱᱤᱡ, ᱦᱟᱴ ᱫᱤᱱ ᱫᱚ ᱟᱹᱰᱤ ᱡᱳᱨ ᱵᱷᱤᱲᱚᱜᱼᱟ᱾ ᱟᱨ ᱱᱚᱰᱮ ᱦᱚᱸ ᱫᱚᱠᱟᱱ ᱦᱮᱱᱟᱜᱼᱟ᱾ ᱦᱚᱸ ᱜᱟᱛᱮ ᱠᱚ, ᱱᱤᱛᱚᱜ ᱫᱚ ᱚᱲᱟᱜ ᱤᱧ ᱨᱩᱣᱟᱹᱲ ᱦᱮᱡ ᱮᱱᱟ ᱛᱟᱵᱚ᱾ ᱟᱨ ᱡᱟᱦᱟᱸ ᱥᱟᱢᱱᱟ ᱨᱮ ᱯᱷᱳᱴᱳ ᱵᱚᱱ ᱧᱮᱞᱮᱫᱼᱟ, ᱵᱤᱨ ᱥᱚᱸᱫᱷᱟᱭᱱᱤ, ᱟᱨ ᱱᱚᱣᱟ ᱫᱚ ᱱᱟᱦᱟᱜ ᱜᱟᱯᱟ ᱵᱟᱥᱠᱮ ᱢᱤᱭᱩᱡᱤᱠ ᱨᱮ ᱦᱤᱡᱩᱜᱼᱟ᱾ ᱟᱨ ᱧᱮᱞ ᱢᱟ, ᱮᱱᱡᱚᱭ ᱦᱟᱛᱟᱣ ᱢᱟ, ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱴᱷᱤᱠ ᱜᱮᱭᱟ, ᱪᱮᱱᱮᱞ ᱥᱟᱵᱥᱠᱨᱟᱭᱤᱵ ᱢᱟ ᱛᱟᱵᱚ᱾ ᱟᱨ ᱜᱟᱯᱟ ᱵᱚ ᱧᱟᱯᱟᱢᱟ ᱡᱮᱴᱟᱺᱰᱤ ᱥᱯᱳᱨᱴ ᱨᱮ᱾ ᱟᱨ ᱡᱟᱹᱥᱛᱤ ᱵᱟᱝ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱤᱧ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ ᱟᱨ ᱜᱩᱰ ᱱᱟᱭᱤᱴ᱾